Santali NET SET, WBSSC, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱟᱦᱟᱸ ᱫᱚ ᱵᱤᱮ ᱜᱨᱮᱡᱩᱭᱮᱥᱚᱱ ᱨᱮ ᱯᱷᱤᱯᱛᱷ ᱥᱮᱢᱤᱥᱴᱟᱨ ᱨᱮ ᱢᱮᱱᱟᱜ ᱟᱠᱟᱫᱟ, ᱡᱟᱦᱟᱸ ᱚᱱᱚᱞ ᱠᱚ ᱢᱮᱱᱫᱚ ᱯᱟᱨᱥᱚ 2, AHSNT ᱯᱟᱨᱥᱚ 2 ᱨᱮ ᱡᱟᱦᱟᱸ ᱢᱮᱱᱟᱜ ᱟᱠᱟᱫᱟ ᱚᱱᱚᱞ ᱵᱟᱠᱷᱨᱟ ᱤᱫᱤ ᱠᱟᱛᱮᱫ, ᱚᱱᱟ ᱚᱱᱚᱞ ᱥᱮ ᱚᱱᱟ ᱯᱮᱯᱟᱨ ᱨᱮ ᱱᱚᱰᱮ ᱢᱤᱫᱴᱟᱝ ᱚᱱᱚᱞ ᱢᱮᱱᱟᱜᱼᱟ, ᱡᱟᱦᱟᱸ ᱫᱚ ᱱᱚᱰᱮ ᱵᱚᱱ ᱧᱮᱞᱮᱫ ᱠᱟᱱᱟ, ᱵᱟᱯᱞᱟ ᱛᱟᱭᱚᱢ ᱠᱩᱲᱤ ᱦᱚᱯᱚᱱᱟᱜ ᱦᱚᱨᱟᱥᱤ ᱨᱮ ᱫᱚᱨᱚ ᱫᱚᱨᱚ ᱥᱤᱸᱫᱩᱨ ᱪᱮᱫ ᱟᱨ ᱪᱮᱫᱟᱜ? ᱛᱚ ᱱᱚᱣᱟ ᱚᱱᱚᱞ ᱫᱚ ᱚᱞ ᱠᱟᱫᱟ ᱱᱤᱛᱭᱟᱱᱚᱱᱫᱚ ᱦᱮᱢᱵᱨᱚᱢ ᱜᱚᱢᱠᱮ, ᱡᱟᱦᱟᱸ ᱫᱚ ᱫᱤᱥᱚᱢ ᱯᱟᱨᱜᱟᱱᱟ ᱟᱵᱚ ᱛᱟᱦᱮᱸ ᱠᱟᱱᱟ ᱢᱤᱫ ᱚᱠᱛᱮ, ᱩᱱᱤ ᱫᱚ ᱵᱚᱸᱜᱟ ᱛᱟᱞᱟ ᱟᱠᱟᱱᱟᱭ᱾ ᱛᱚ ᱱᱚᱣᱟ ᱡᱟᱦᱟᱸ ᱚᱱᱚᱞ ᱦᱟᱛᱟᱣ ᱟᱠᱟᱱᱟ, ᱱᱚᱣᱟ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱮᱨᱣᱟᱲ ᱠᱚᱣᱟᱜ ᱟᱹᱨᱤᱪᱟᱹᱞᱤ ᱟᱨ ᱨᱟᱭᱨᱤᱛ ᱨᱮᱭᱟᱜ ᱛᱮᱛᱮᱫ᱾ ᱱᱚᱣᱟ ᱯᱩᱛᱷᱤ ᱠᱷᱚᱱ ᱱᱚᱣᱟ ᱡᱟᱦᱟᱸ ᱚᱱᱚᱞ ᱠᱟᱱᱟ, ᱚᱱᱟ ᱦᱟᱛᱟᱣ ᱠᱟᱱᱟ᱾ ᱛᱚ ᱱᱚᱣᱟ ᱟᱵᱚ ᱵᱚᱱ ᱧᱮᱞ ᱟᱠᱟᱫ ᱠᱚᱣᱟ ᱯᱨᱚᱛᱛᱮᱠᱴᱤ ᱠᱩᱲᱤ ᱦᱚᱯᱚᱱ ᱡᱟᱦᱟᱸᱭ ᱫᱚ ᱵᱟᱯᱞᱟ ᱛᱟᱭᱚᱢ ᱟᱠᱚᱣᱟᱜ ᱦᱚᱨᱟᱥᱤ ᱨᱮ ᱥᱤᱸᱫᱩᱨ ᱫᱚ ᱫᱚᱨᱚ ᱫᱚᱨᱚ ᱠᱚ ᱦᱚᱨᱚᱜ ᱮᱫ ᱠᱟᱱᱟ᱾ ᱛᱚ ᱱᱚᱰᱮ ᱚᱱᱟ ᱜᱮᱵᱚᱱ ᱯᱟᱲᱦᱟᱜᱼᱟ ᱟᱨ ᱵᱚᱱ ᱵᱟᱰᱟᱭᱟ ᱪᱮᱫᱟᱜ ᱱᱚᱣᱟ ᱨᱮᱱᱟᱜ ᱨᱤᱛᱤ ᱨᱮᱣᱟᱡᱽ ᱥᱮ ᱟᱹᱨᱤ ᱠᱟᱱᱟ, ᱪᱮᱫᱟᱜ ᱱᱚᱰᱮ ᱜᱚᱢᱠᱮ ᱢᱟᱱᱚᱛᱟᱱ ᱱᱤᱛᱭᱟᱱᱚᱱᱫᱚ ᱦᱮᱢᱵᱨᱚᱢ ᱜᱚᱢᱠᱮ ᱱᱚᱣᱟ ᱚᱱᱚᱞ ᱛᱟᱞᱟᱛᱮᱭ ᱵᱟᱰᱟᱭᱟᱵᱚᱱ᱾ ᱪᱚᱞᱚ ᱛᱚᱵᱮ ᱯᱟᱲᱦᱟᱣ ᱵᱚᱱ ᱮᱛᱚᱦᱚᱵ ᱞᱮᱜᱮ᱾ ᱚᱸᱰᱮ ᱞᱟᱹᱭᱫᱟᱭ, ᱵᱟᱯᱞᱟ ᱛᱟᱭᱱᱚᱢ ᱟᱵᱚᱣᱟᱜ ᱟᱹᱨᱤ ᱞᱮᱠᱟᱛᱮ ᱵᱟᱯᱞᱟ ᱟᱠᱟᱱ ᱠᱩᱲᱤ ᱦᱚᱯᱚᱱ ᱫᱚ ᱥᱟᱢᱟᱝ ᱢᱚᱞᱚᱝ, ᱵᱚᱦᱚᱜ ᱩᱵ, ᱦᱚᱨᱟᱥᱤ ᱨᱮ ᱫᱤᱱᱟᱹᱢ ᱜᱮ ᱫᱚᱨᱚ ᱫᱚᱨᱚ ᱠᱚ ᱥᱤᱸᱫᱩᱨᱚᱜᱼᱟ᱾ ᱢᱟᱛᱠᱚᱢ ᱵᱩᱴᱟᱹ ᱵᱟᱠᱷᱮᱲ ᱨᱮᱦᱚᱸ ᱠᱚ ᱢᱮᱛᱟᱭᱟ, ᱛᱮᱦᱮᱧ ᱠᱷᱚᱱ ᱫᱚ ᱵᱤᱴᱤ ᱵᱤᱱ ᱰᱟᱹᱱᱴᱤᱡ ᱵᱟᱦᱟ ᱛᱮᱜᱮ ᱵᱟᱦᱟᱜ ᱢᱮ᱾ ᱟᱫᱚ ᱟᱭᱢᱟ ᱠᱩᱲᱤ ᱦᱚᱯᱚᱱ ᱜᱮ ᱱᱚᱣᱟ ᱥᱤᱸᱫᱩᱨ ᱪᱮᱛᱟᱱ ᱠᱩᱠᱞᱤ ᱠᱚ ᱫᱚᱦᱚᱭᱟ᱾ ᱠᱩᱠᱞᱤ ᱫᱚ ᱱᱚᱝᱠᱟ ᱡᱮ ᱵᱟᱯᱞᱟ ᱛᱟᱭᱚᱢ ᱠᱩᱲᱤ ᱦᱚᱯᱚᱱᱟᱜ ᱢᱚᱞᱚᱝ ᱥᱤᱸᱫᱩᱨ ᱛᱮ ᱵᱟᱰᱟᱭᱚᱜᱼᱟ, ᱩᱱᱤ ᱠᱩᱲᱤ ᱦᱚᱯᱚᱱ ᱫᱚ ᱦᱚᱲ ᱟᱹᱱᱤᱡ ᱦᱚᱲ ᱠᱟᱱᱟᱭ ᱪᱮ ᱡᱟᱶᱟᱭ ᱢᱮᱱᱟᱭ ᱛᱟᱭᱟ᱾ ᱢᱮᱱᱠᱷᱟᱱ ᱵᱟᱯᱞᱟ ᱟᱠᱟᱱ ᱠᱚᱲᱟ ᱦᱚᱯᱚᱱᱟᱜ ᱪᱤᱱᱦᱟᱹ ᱫᱚ ᱪᱮᱫ? ᱥᱤᱸᱫᱩᱨ ᱪᱮᱛᱟᱱ ᱨᱮ ᱠᱩᱲᱤ ᱦᱚᱯᱚᱱᱟᱜ ᱱᱚᱣᱟ ᱠᱩᱠᱞᱤ ᱫᱚ ᱢᱤᱫ ᱥᱮᱫ ᱛᱮᱫᱚ ᱡᱚᱛᱷᱟᱛ ᱜᱮᱭᱟ, ᱪᱮᱫᱟᱜ ᱥᱮ ᱥᱤᱸᱫᱩᱨ ᱞᱮᱱᱠᱷᱟᱱ ᱧᱮᱞ ᱧᱟᱢᱚᱜ ᱜᱮ, ᱩᱠᱩ ᱨᱮᱭᱟᱜ ᱠᱟᱛᱷᱟ ᱢᱟ ᱵᱟᱝᱜᱮ᱾ ᱵᱚᱨᱚᱱᱪᱚ ᱫᱚᱨᱚ ᱫᱚᱨᱚ ᱥᱤᱸᱫᱩᱨ ᱠᱟᱛᱮᱫ ᱜᱮᱠᱚ ᱩᱰᱩᱠᱚᱜ ᱛᱟᱵᱚᱱᱟ᱾ ᱟᱫᱚ ᱧᱮᱞ ᱧᱟᱢᱚᱜ ᱠᱷᱟᱱ ᱪᱤᱱᱦᱟᱹ ᱢᱟ ᱪᱤᱱᱦᱟᱹ ᱞᱮᱠᱟᱜᱮ ᱟᱴᱠᱟᱨᱚᱜᱼᱟ, ᱪᱤᱠᱟᱹᱛᱮᱢ ᱵᱟᱝᱟ? ᱢᱮᱱᱠᱷᱟᱱ ᱟᱵᱚ ᱠᱷᱮᱨᱣᱟᱲ ᱜᱟᱛᱟᱠ ᱨᱮᱫᱚ ᱥᱤᱸᱫᱩᱨ ᱨᱚᱜ ᱨᱮᱭᱟᱜ ᱢᱤᱫᱴᱟᱝ ᱛᱮᱛᱮᱫ ᱢᱮᱱᱟᱜᱼᱟ᱾ ᱚᱱᱟ ᱛᱮᱛᱮᱫ ᱛᱮᱫ ᱫᱚ ᱠᱩᱲᱤ ᱦᱚᱯᱚᱱᱟᱜ ᱠᱟᱹᱢᱤ ᱛᱟᱞᱟ ᱛᱮᱜᱮ ᱧᱮᱞ ᱧᱟᱢᱚᱜᱼᱟ᱾ ᱟᱵᱚ ᱵᱚᱱ ᱧᱮᱞᱮᱫ ᱠᱚᱣᱟ ᱠᱩᱲᱤ ᱦᱚᱯᱚᱱ ᱥᱤᱸᱫᱩᱨ ᱠᱟᱛᱮᱫ ᱥᱟᱨᱮᱡ ᱥᱤᱸᱫᱩᱨ ᱫᱚ ᱜᱷᱮᱸᱴ ᱵᱟᱭ ᱟᱠᱚ᱾ ᱚᱠᱚᱭ ᱦᱚᱸ ᱵᱟᱝᱠᱚ ᱮᱢᱟ ᱠᱚᱣᱟ᱾ ᱞᱟᱹᱭᱟᱠᱚ, ᱱᱚᱣᱟ ᱫᱚ ᱟᱹᱭᱴᱷᱟᱹ ᱥᱤᱸᱫᱩᱨ ᱠᱟᱱᱟ᱾ ᱠᱟᱛᱷᱟ ᱫᱚ ᱤᱧᱟᱹᱜ ᱥᱤᱸᱫᱩᱨ ᱚᱠᱚᱭ ᱦᱚᱸ ᱮᱢ ᱫᱚ ᱵᱟᱝ ᱜᱟᱱᱚᱜ ᱜᱮᱭᱟ᱾ ᱧᱮᱞ ᱟᱠᱟᱱᱟ, ᱵᱟᱯᱞᱟ ᱠᱟᱹᱢᱤ ᱦᱚᱨᱟ ᱠᱚᱨᱮ ᱥᱟᱥᱟᱝ ᱥᱩᱱᱩᱢ ᱚᱠᱛᱚ ᱡᱚᱲ ᱚᱯᱚᱡᱚᱜ ᱨᱮ ᱛᱮᱛᱨᱮ ᱠᱩᱲᱤ ᱜᱤᱫᱽᱨᱟᱹ ᱦᱚᱸᱭ ᱵᱟᱰᱟᱭᱟ ᱥᱤᱸᱫᱩᱨ ᱥᱟᱨᱮᱡ ᱟᱠᱟᱱ ᱥᱤᱸᱫᱩᱨ ᱫᱚ ᱩᱱᱤ ᱠᱩᱲᱤ ᱦᱚᱯᱚᱱᱟᱜ ᱜᱮ, ᱟᱨ ᱩᱱᱤᱭᱟᱜ ᱟᱧᱪᱟᱨ ᱨᱮᱠᱚ ᱜᱷᱮᱸᱴ ᱠᱟᱜ ᱛᱟᱭᱟ᱾ ᱱᱚᱜᱼᱚᱭ ᱥᱮ ᱡᱮ ᱠᱩᱲᱤ ᱦᱚᱯᱚᱱ ᱠᱚ ᱟᱠᱚᱣᱟᱱ ᱥᱟᱨᱮᱡ ᱟᱜ ᱥᱤᱸᱫᱩᱨ ᱵᱟᱝ ᱠᱚ ᱦᱟᱹᱴᱤᱧᱟ, ᱚᱱᱟ ᱨᱮᱱᱟᱜ ᱚᱡᱮ ᱫᱚ ᱪᱮᱫ? ᱟᱵᱚ ᱫᱚᱵᱚᱱ ᱵᱟᱰᱟᱭᱟ, ᱠᱚᱲᱟ ᱠᱚ ᱫᱚ ᱫᱷᱩᱲᱤ ᱫᱷᱟᱹᱨᱛᱤ ᱨᱮᱭᱟᱜ ᱡᱟᱦᱟᱸ ᱠᱚᱬ ᱨᱮᱜᱮᱭ ᱛᱟᱦᱮᱱ ᱟᱨ ᱟᱵᱚ ᱟᱛᱳ ᱚᱲᱟᱜ ᱨᱮᱱ ᱦᱚᱲ ᱠᱷᱚᱱ ᱡᱟᱦᱟᱸ ᱛᱤᱱ ᱫᱤᱱ ᱜᱮ ᱢᱮᱫ ᱥᱟᱢᱟᱝ ᱨᱮ ᱢᱮᱱᱟᱭ, ᱠᱩᱲᱤ ᱦᱚᱯᱚᱱ ᱫᱚ ᱩᱱᱤ ᱠᱚᱲᱟ ᱤᱡ ᱮᱨᱟ ᱛᱟᱭ᱾ ᱮᱠᱟᱞ ᱜᱮ ᱫᱚᱨᱚ ᱫᱚᱨᱚᱭ ᱥᱤᱸᱫᱩᱨᱚᱜ ᱠᱟᱱᱟ᱾ ᱩᱱᱤ ᱠᱚᱲᱟ ᱦᱚᱯᱚᱱ ᱵᱟᱝ ᱵᱚᱱ ᱧᱮᱞ ᱧᱟᱢᱮ ᱠᱟᱱ ᱨᱮᱦᱚᱸ, ᱩᱱᱤ ᱠᱩᱲᱤ ᱦᱚᱯᱚᱱᱟᱜ ᱟᱡᱟᱜ ᱢᱚᱞᱚᱝ ᱥᱤᱸᱫᱩᱨ ᱛᱟᱞᱟᱛᱮ ᱞᱟᱸᱫᱟ ᱠᱟᱛᱮᱭ ᱩᱫᱩᱜ ᱮᱫᱟ, ᱡᱮᱞᱮᱠ, ᱤᱧᱤᱡ ᱦᱚᱲ ᱫᱚ ᱱᱚᱜᱼᱚᱭ ᱡᱟᱡᱤᱞ ᱢᱟᱱ ᱢᱮᱱᱟᱭ ᱜᱮᱭᱟ᱾ ᱧᱮᱧᱮᱞ ᱠᱚᱦᱚᱸ ᱩᱱᱤ ᱠᱚᱲᱟ ᱵᱟ ᱵᱤᱞᱟᱹᱛ ᱫᱤᱥᱚᱢ ᱨᱮ ᱪᱮ ᱠᱟᱱᱟᱰᱟ ᱠᱚᱨᱮ ᱢᱮᱱᱟᱭ ᱠᱷᱟᱱ ᱟᱭᱢᱟ ᱫᱤᱱ ᱵᱟᱝ ᱠᱚ ᱧᱮᱞ ᱟᱠᱟᱫᱮ ᱨᱮᱦᱚᱸ ᱩᱱᱤ ᱡᱮ ᱢᱮᱱᱟᱭ ᱜᱮᱭᱟ, ᱚᱱᱟ ᱨᱮᱭᱟᱜ ᱢᱤᱫ ᱛᱤᱞᱢᱤᱧ ᱦᱚᱸ ᱦᱤᱫᱤᱡ ᱫᱚ ᱵᱟᱹᱱᱩᱜ ᱛᱟᱠᱚᱣᱟ᱾ ᱪᱮᱫᱟᱜ ᱵᱟᱝᱢᱟ ᱚᱱᱟ ᱢᱚᱞᱚᱝ ᱨᱮᱭᱟᱜ ᱫᱚᱨᱚ ᱫᱚᱨᱚ ᱥᱤᱸᱫᱩᱨ ᱜᱮ ᱱᱚᱣᱟ ᱠᱟᱛᱷᱟ ᱫᱚᱭ ᱞᱟᱹᱭᱮᱫ ᱠᱟᱱᱟ᱾ ᱠᱟᱛᱷᱟ ᱫᱚ ᱢᱚᱞᱚᱝ ᱨᱮᱭᱟᱜ ᱥᱤᱸᱫᱩᱨ ᱫᱚ ᱪᱤᱱᱦᱟᱹ ᱫᱚ ᱪᱤᱱᱦᱟᱹ ᱜᱮ, ᱢᱮᱱᱠᱷᱟᱱ ᱚᱱᱟ ᱪᱤᱱᱦᱟᱹ ᱛᱮ ᱫᱷᱩᱲᱤ ᱫᱷᱟᱹᱨᱛᱤ ᱨᱤᱱᱤᱡ ᱢᱤᱫ ᱦᱚᱲ ᱜᱮᱭ ᱵᱩᱡᱷᱟᱹᱜ ᱠᱟᱱᱟ᱾ ᱢᱮᱱᱮᱫ ᱚᱱᱟ ᱥᱤᱸᱫᱩᱨ ᱫᱚ ᱩᱱᱤ ᱠᱩᱲᱤ ᱦᱚᱯᱚᱱᱤᱡ ᱡᱟᱶᱟᱭᱟᱜ ᱜᱮ ᱢᱚᱦᱚᱨ ᱠᱟᱱᱟ᱾ ᱟᱨ ᱞᱟᱹᱭ ᱜᱟᱱ ᱞᱮᱱᱠᱷᱟᱱ ᱚᱱᱟ ᱥᱤᱸᱫᱩᱨ ᱫᱚ ᱩᱱᱤ ᱡᱟᱶᱟᱭ ᱠᱚᱲᱟ ᱜᱮ᱾ ᱟᱵᱚᱨᱮᱱ ᱠᱩᱲᱤ ᱦᱚᱯᱚᱱ ᱫᱚ ᱢᱚᱞᱚᱝ ᱨᱮᱱᱟᱜ ᱥᱤᱸᱫᱩᱨ ᱛᱟᱞᱟᱛᱮ ᱱᱚᱣᱟ ᱯᱟᱹᱛᱭᱟᱹᱣ ᱠᱚ ᱫᱚᱦᱚ ᱠᱷᱟᱹᱛᱤᱨ ᱚᱱᱟ ᱥᱤᱸᱫᱩᱨ ᱫᱚ ᱫᱷᱟᱹᱨᱛᱤ ᱨᱮᱱ ᱪᱮᱞᱮ ᱥᱟᱶ ᱦᱚᱸ ᱵᱟᱝ ᱠᱚ ᱵᱷᱟᱜᱽ ᱪᱮ ᱵᱟᱝ ᱠᱚ ᱦᱟᱹᱴᱤᱧᱟ᱾ ᱟᱨ ᱥᱟᱹᱨᱤ ᱫᱚ ᱥᱟᱹᱨᱤ ᱜᱮ ᱟᱡ ᱡᱤᱣᱤᱫ ᱛᱟᱦᱮᱱ ᱨᱮ ᱟᱡᱤᱡ ᱦᱚᱲ ᱫᱚ ᱮᱴᱟᱜ ᱠᱩᱲᱤ ᱦᱚᱯᱚᱱ ᱴᱷᱮᱱ ᱦᱟᱹᱴᱤᱧ ᱨᱮᱱᱟᱜ ᱠᱟᱛᱷᱟ ᱪᱤᱠᱟᱹᱛᱮ ᱨᱟᱠᱟᱵᱼᱟ? ᱚᱱᱟ ᱛᱮᱜᱮ ᱟᱵᱚᱨᱮᱱ ᱠᱩᱲᱤ ᱦᱚᱯᱚᱱ ᱟᱠᱚᱣᱟᱱ ᱥᱟᱨᱮᱡ ᱥᱤᱸᱫᱩᱨ ᱵᱟᱝ ᱠᱚ ᱦᱟᱹᱴᱤᱧᱟ᱾ ᱥᱟᱶᱛᱟ ᱛᱟᱞᱟᱨᱮ ᱥᱤᱸᱫᱩᱨ ᱨᱮᱭᱟᱜ ᱱᱚᱝᱠᱟᱱ ᱪᱚᱞ ᱧᱮᱞ ᱠᱟᱛᱮ ᱜᱮ ᱞᱟᱹᱭ ᱜᱟᱱᱚᱜᱼᱟ, ᱢᱚᱞᱚᱝ ᱨᱮᱭᱟᱜ ᱥᱤᱸᱫᱩᱨ ᱫᱚ ᱵᱟᱯᱞᱟ ᱨᱮᱭᱟᱜ ᱪᱤᱱᱦᱟᱹ ᱫᱚ ᱵᱟᱝ ᱠᱟᱱᱟ᱾ ᱚᱱᱟ ᱢᱚᱞᱚᱝ ᱥᱤᱸᱫᱩᱨ ᱫᱚ ᱩᱱᱤ ᱠᱚᱲᱟ ᱦᱚᱯᱚᱱ ᱜᱮᱭ ᱠᱟᱱᱟ᱾ ᱟᱫᱚ ᱟᱹᱱᱤᱡ ᱦᱚᱲ ᱟᱡ ᱥᱟᱶ ᱜᱮᱭ ᱛᱟᱦᱮᱱ ᱨᱮ ᱪᱮ ᱢᱮᱱᱟᱭ ᱠᱷᱟᱱ ᱞᱟᱡᱟᱣ ᱫᱚ ᱪᱮᱫ ᱨᱮᱭᱟᱜ? ᱢᱚᱞᱚᱝ ᱥᱤᱸᱫᱩᱨ ᱡᱮ ᱩᱱᱤ ᱠᱩᱲᱤ ᱦᱚᱯᱚᱱ ᱡᱟᱶᱟᱭ ᱜᱮ ᱠᱟᱱᱟᱭ, ᱠᱩᱲᱤ ᱦᱚᱯᱚᱱᱟᱜ ᱟᱨ ᱢᱤᱫ ᱠᱟᱹᱢᱤ ᱛᱟᱞᱟᱛᱮ ᱪᱮ ᱥᱟᱶᱛᱟ ᱨᱮᱭᱟᱜ ᱠᱟᱹᱢᱤ ᱛᱟᱞᱟᱛᱮ ᱧᱮᱞ ᱧᱟᱢᱚᱜᱼᱟ᱾ ᱮᱱᱟᱝ ᱵᱚᱱ ᱞᱟᱹᱭ ᱟᱠᱟᱫᱟ, ᱢᱮᱫ ᱛᱮ ᱧᱮᱞ ᱧᱟᱢᱚᱜ ᱟᱨ ᱵᱟᱝ ᱧᱮᱞ ᱧᱟᱢᱚᱜ ᱫᱷᱩᱲᱤ ᱫᱷᱟᱹᱨᱛᱤ ᱨᱮᱭᱟᱜ ᱡᱟᱦᱟᱸ ᱠᱚᱲ ᱨᱮᱜᱮ ᱩᱱᱤ ᱠᱚᱲᱟ ᱦᱚᱯᱚᱱᱮ ᱛᱟᱦᱮᱸ ᱠᱟᱱ, ᱩᱱᱤᱭᱤᱡ ᱮᱨᱟᱣᱟᱜ ᱢᱚᱞᱚᱝ ᱨᱮ ᱥᱤᱸᱫᱩᱨ ᱫᱚ ᱵᱚᱱ ᱧᱮᱞ ᱧᱟᱢ ᱜᱮᱭᱟ᱾ ᱢᱮᱱᱠᱷᱟᱱ ᱫᱩᱱᱤᱭᱟᱹ ᱨᱮᱭᱟᱜ ᱡᱟᱦᱟᱸ ᱠᱚᱲ ᱨᱮᱜᱮ ᱩᱱᱤ ᱦᱚᱲᱮ ᱦᱟᱱᱟ ᱯᱩᱨᱤ ᱞᱮᱱᱠᱷᱟᱱ ᱥᱚᱸᱜᱮ ᱛᱮᱜᱮ ᱟᱭᱤᱡ ᱮᱨᱟ ᱦᱚᱸ ᱢᱚᱞᱚᱝ ᱥᱤᱸᱫᱩᱨ ᱡᱚᱫ ᱜᱤᱰᱤᱭᱟ᱾ ᱢᱮᱱᱮᱫ ᱫᱩᱱᱤᱭᱟᱹ ᱴᱷᱮᱱᱮ ᱞᱟᱹᱭᱟ ᱪᱮ ᱟᱡᱟᱜ ᱢᱚᱞᱚᱝ ᱨᱮᱜᱮ ᱧᱮᱞ ᱧᱟᱢᱚᱜᱼᱟ, ᱡᱮᱞᱮᱠ ᱩᱱᱤ ᱦᱚᱲ ᱫᱚ ᱱᱚᱣᱟ ᱫᱷᱩᱲᱤ ᱫᱷᱟᱹᱨᱛᱤ ᱨᱮᱫᱚ ᱵᱟᱹᱱᱩᱜ ᱮᱭᱟ᱾ ᱱᱚᱣᱟ ᱥᱟᱶᱛᱟ ᱠᱟᱹᱢᱤ ᱛᱟᱞᱟᱛᱮ ᱦᱚᱸ ᱵᱟᱰᱟᱭᱚᱜ ᱠᱟᱱᱟ, ᱡᱮᱞᱮᱠ ᱢᱚᱞᱚᱝ ᱥᱤᱸᱫᱩᱨ ᱫᱚ ᱪᱤᱱᱦᱟᱹ ᱫᱚ ᱵᱟᱝ ᱠᱟᱱᱟ, ᱩᱱᱤ ᱠᱩᱲᱤ ᱦᱚᱯᱚᱱᱤᱡ ᱡᱟᱶᱟᱭ ᱠᱚᱲᱟᱣᱟᱜ ᱢᱚᱦᱚᱨ ᱜᱮ ᱠᱟᱱᱟ᱾ ᱢᱟᱹᱭ ᱛᱟᱠᱚᱣᱟᱜ ᱠᱩᱞᱤ ᱞᱮᱠᱟᱛᱮ ᱟᱨ ᱢᱤᱫ ᱫᱷᱟᱣ ᱵᱚᱱ ᱵᱟᱛᱟᱣ ᱞᱮᱜᱮ ᱡᱮ ᱢᱚᱞᱚᱝ ᱥᱤᱸᱫᱩᱨ ᱫᱚ ᱠᱩᱲᱤ ᱦᱚᱯᱚᱱᱟᱜ ᱵᱟᱯᱞᱟ ᱨᱮᱭᱟᱜ ᱪᱤᱱᱦᱟᱹ ᱜᱮ ᱠᱟᱱᱟ᱾ ᱚᱱᱠᱟᱜᱮ ᱟᱭᱢᱟ ᱡᱤᱱᱤᱥ ᱥᱮ ᱠᱟᱹᱢᱤ ᱠᱚ ᱨᱮᱭᱟᱜ ᱟᱯᱟᱱ ᱟᱹᱯᱤᱱ ᱪᱤᱱᱦᱟᱹ ᱢᱮᱱᱟᱜᱼᱟ, ᱢᱮᱱᱟᱜ ᱨᱮ ᱢᱮᱱᱟᱜ ᱜᱮᱭᱟ᱾ ᱡᱮᱞᱮᱠᱟ ᱢᱤᱫᱴᱟᱝ ᱵᱚᱞ ᱠᱷᱮᱞ ᱴᱤᱢ ᱪᱮ ᱫᱚᱞ ᱠᱚᱣᱟᱜ ᱟᱯᱟᱱ ᱟᱹᱯᱤᱱ ᱪᱤᱱᱦᱟᱹ ᱛᱟᱦᱮᱱ ᱛᱟᱠᱚᱣᱟ᱾ ᱚᱱᱟ ᱪᱤᱱᱦᱟᱹ ᱠᱚᱫᱚ ᱦᱟᱹᱴᱤᱧ ᱦᱟᱯᱟᱴᱤᱧ ᱫᱚ ᱜᱟᱱᱚᱜ ᱜᱮᱭᱟ᱾ ᱱᱩᱠᱩ ᱱᱩᱱᱟᱹᱜ ᱫᱷᱟᱹᱵᱤᱡ ᱡᱮᱞᱮᱠ ᱟᱠᱚᱣᱟᱱ ᱪᱤᱱᱦᱟᱹ, ᱱᱚᱣᱟ ᱠᱚ ᱠᱟᱨᱛᱮ ᱮᱴᱟᱜᱟᱜ ᱛᱮᱭᱟᱨ ᱦᱚᱸ ᱜᱟᱱᱚᱜ ᱛᱟᱠᱚᱣᱟ᱾ ᱱᱚᱜᱼᱚᱭ ᱱᱚᱝᱠᱟ ᱜᱮ ᱡᱮ ᱪᱤᱱᱦᱟᱹ ᱫᱚᱵᱚᱱ ᱢᱮᱛᱟᱜ ᱠᱟᱱᱟ᱾ ᱤᱱᱟᱹ ᱢᱮᱱᱠᱷᱟᱱ ᱧᱮᱞ ᱠᱮᱫᱟ ᱵᱚᱱ ᱥᱤᱸᱫᱩᱨ ᱫᱚ ᱚᱠᱟ ᱞᱮᱠᱟᱱ ᱪᱤᱱᱦᱟᱹ ᱫᱚ ᱮᱠᱟᱞ ᱜᱮ ᱵᱟᱝ ᱠᱟᱱ ᱜᱮᱭᱟ᱾ ᱪᱮᱫᱟᱜ ᱪᱮ ᱱᱚᱣᱟ ᱫᱚ ᱵᱟᱝ ᱯᱟᱞᱴᱟᱜᱼᱟ ᱪᱮ ᱵᱚᱫᱚᱞᱚᱜ ᱵᱚᱫᱞᱤ ᱵᱟᱝ ᱜᱟᱱᱚᱜᱼᱟ᱾ ᱚᱱᱟᱛᱮ ᱵᱩᱴᱟᱹ ᱥᱟᱺᱦᱤᱡ ᱞᱟᱹᱭ ᱜᱟᱱᱚᱜᱼᱟ, ᱡᱮᱞᱮᱠ ᱱᱚᱣᱟ ᱫᱚ ᱮᱠᱟᱞ ᱜᱮ ᱪᱤᱱᱦᱟᱹ ᱞᱮᱠᱟᱛᱮ ᱛᱤᱥ ᱦᱚᱸ ᱵᱟᱝ ᱞᱮᱠᱷᱟᱜ ᱜᱮᱭᱟ᱾ ᱟᱨ ᱢᱤᱫᱴᱟᱝ ᱠᱩᱠᱞᱤ ᱛᱟᱦᱮᱸ ᱫᱟᱲᱮᱭᱟᱜᱼᱟ, ᱡᱮᱞᱮᱠ ᱠᱷᱮᱨᱣᱟᱲ ᱜᱟᱲᱟ ᱨᱮᱱ ᱟᱹᱜᱤᱞ ᱦᱟᱯᱲᱟᱢ ᱠᱚ ᱵᱟᱯᱞᱟ ᱟᱱ ᱠᱩᱲᱤ ᱦᱚᱯᱚᱱ ᱥᱟᱶᱛᱮ ᱟᱹᱡᱤᱡ ᱡᱟᱶᱟᱭ ᱦᱚᱸ ᱥᱚᱸᱜᱮ ᱛᱮ ᱫᱚᱦᱚ ᱨᱮᱭᱟᱜ ᱟᱹᱨᱤ ᱫᱚ ᱪᱮᱫᱟᱜ ᱠᱚ ᱛᱚᱞ ᱠᱮᱫᱼᱟ ᱫᱷᱟᱹᱨᱛᱤ ᱨᱮᱱ? ᱟᱭᱢᱟ ᱢᱚᱛ ᱨᱮᱱ, ᱟᱭᱢᱟ ᱡᱟᱹᱛ ᱨᱮᱱ ᱠᱩᱲᱤ ᱦᱚᱯᱚᱱ ᱴᱷᱮᱱ ᱫᱚ ᱱᱚᱣᱟ ᱟᱹᱨᱤ ᱫᱚ ᱵᱟᱹᱱᱩᱜ ᱟᱱᱟ᱾ ᱛᱮᱞᱟ ᱞᱮᱠᱟᱛᱮ ᱞᱟᱹᱭ ᱜᱟᱱᱚᱜᱼᱟ, ᱟᱵᱚᱨᱮᱱ ᱦᱟᱯᱲᱟᱢ ᱠᱚ ᱞᱮᱠᱟᱱ ᱯᱨᱮᱠᱴᱤᱠᱮᱞ ᱢᱟᱱᱣᱟ ᱫᱚ ᱯᱟᱞᱮᱱ ᱟᱹᱰᱤ ᱜᱮᱠᱚ ᱠᱚᱢ ᱜᱮᱭᱟ᱾ ᱠᱟᱛᱷᱟ ᱡᱤᱛᱟᱹᱣ ᱞᱮᱠᱟᱛᱮ ᱢᱮᱱ ᱜᱟᱱᱚᱜᱼᱟ, ᱛᱮᱦᱮᱧ ᱤᱱᱴᱟᱨᱱᱮᱴ ᱡᱩᱜᱽ ᱨᱮ ᱠᱚᱲᱟ ᱠᱩᱲᱤ ᱵᱷᱮᱜᱟᱨ ᱵᱷᱮᱜᱟᱨ ᱧᱮᱞ ᱫᱚ ᱚᱠᱟ ᱞᱮᱠᱟ? ᱥᱟᱱᱟᱢ ᱜᱮᱠᱚ ᱥᱚᱢᱟᱱ ᱜᱮᱭᱟ᱾ ᱱᱚᱣᱟ ᱵᱤᱪᱟᱹᱨ ᱫᱚ ᱵᱩᱫ ᱜᱮᱭᱟᱱ ᱨᱮᱭᱟᱜ ᱠᱟᱛᱷᱟ ᱛᱮ ᱫᱚ ᱯᱟᱞᱮ ᱟᱹᱰᱤ ᱜᱮ ᱡᱚᱛᱷᱟᱛ ᱜᱮᱭᱟ᱾ ᱢᱮᱱᱠᱷᱟᱱ ᱦᱚᱲᱢᱚ ᱫᱟᱲᱮ ᱛᱮᱫᱚ ᱥᱤᱥᱤᱨᱡᱟᱹᱣᱤᱡ ᱜᱮ ᱠᱩᱲᱤ ᱦᱚᱯᱚᱱ ᱫᱚ ᱟᱹᱰᱤ ᱞᱮᱜᱮᱡ ᱞᱮᱜᱮᱡ ᱱᱟᱹᱲᱤ ᱞᱮᱠᱟᱭ ᱛᱮᱭᱟᱨ ᱟᱠᱟᱫ ᱠᱚᱣᱟ᱾ ᱱᱟᱥᱮ ᱛᱮᱜᱮ ᱰᱩᱜᱤ ᱨᱮᱭᱟᱜ ᱵᱚᱛᱚᱨ ᱫᱚ ᱢᱟ ᱢᱮᱱᱟᱜ ᱜᱮ, ᱦᱚᱲᱢᱚ ᱫᱟᱲᱮ ᱛᱮᱦᱚᱸ ᱠᱚᱲᱟ ᱠᱷᱚᱱ ᱫᱚ ᱱᱤᱠᱚᱢᱮ ᱱᱤᱨᱤᱪᱚᱜ ᱟᱠᱟᱫ ᱠᱚᱣᱟ᱾ ᱱᱚᱣᱟ ᱥᱟᱹᱨᱤ ᱫᱚ ᱧᱮᱞ ᱧᱟᱢᱚᱜ ᱠᱟᱱᱟ᱾ ᱟᱨ ᱱᱤᱭᱟᱹ ᱥᱟᱹᱨᱤ ᱵᱟᱝ ᱢᱟᱱᱟᱣ ᱵᱟᱛᱟᱣ ᱨᱮᱭᱟᱜ ᱠᱟᱛᱷᱟ ᱢᱟ ᱮᱠᱟᱞ ᱜᱮ ᱵᱟᱹᱱᱩᱜᱼᱟ᱾ ᱚᱱᱟᱛᱮ ᱵᱟᱯᱞᱟ ᱟᱠᱟᱱ ᱛᱤᱨᱞᱟᱹ ᱦᱚᱯᱚᱱᱤᱱ ᱫᱚ ᱟᱡᱤᱡ ᱦᱚᱲ ᱥᱚᱸᱜᱮ ᱛᱮᱜᱮ ᱫᱚᱦᱚ ᱠᱟᱭ ᱛᱟᱭᱟ ᱟᱨ ᱩᱱᱤᱭᱟᱜ ᱫᱟᱲᱮ ᱛᱮᱜᱮ ᱫᱟᱲᱮ ᱢᱟᱭ ᱟᱴᱠᱟᱨ ᱜᱮ, ᱟᱭᱢᱟ ᱫᱩᱠ ᱫᱚᱨᱭᱟ ᱠᱷᱚᱱ ᱦᱚᱸᱭ ᱚᱣᱟᱨᱚᱜᱼᱟ᱾ ᱚᱱᱟ ᱥᱟᱶ ᱩᱱᱤ ᱠᱩᱲᱤ ᱦᱚᱯᱚᱱ ᱜᱚᱨᱚᱵ ᱛᱮ ᱦᱚᱸᱭ ᱯᱮᱨᱮᱡ ᱠᱚᱜᱼᱟ᱾ ᱚᱱᱟᱛᱮ ᱞᱟᱹᱭᱚᱜᱼᱟ, ᱢᱟᱹᱭ ᱛᱮᱠᱚ, ᱮᱸᱜᱟᱧ ᱛᱮᱠᱚ, ᱥᱤᱸᱫᱩᱨ ᱫᱚ ᱵᱟᱯᱞᱟ ᱟᱠᱟᱱ ᱠᱩᱲᱤ ᱦᱚᱯᱚᱱᱟᱜ ᱪᱤᱱᱦᱟᱹ ᱠᱟᱱᱟ ᱢᱮᱱᱛᱮ ᱯᱟᱞᱮᱫ ᱟᱫᱚ ᱵᱟᱝᱵᱚᱱ ᱞᱮᱠᱷᱟᱭᱟ᱾ ᱛᱚ ᱱᱚᱰᱮ ᱜᱮ ᱱᱚᱣᱟ ᱚᱱᱚᱞ ᱫᱚ ᱢᱩᱪᱟᱹᱫ ᱟᱠᱟᱱᱟ᱾ ᱛᱚ ᱱᱚᱣᱟ ᱚᱱᱚᱞ ᱛᱟᱞᱟᱛᱮ ᱟᱵᱚ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱵᱟᱯᱞᱟ ᱛᱟᱭᱚᱢ ᱨᱮᱱᱟᱜ ᱟᱹᱨᱤᱪᱟᱹᱞᱤ ᱞᱮᱠᱟᱛᱮ ᱡᱟᱦᱟᱸ ᱥᱤᱸᱫᱩᱨ ᱫᱤᱱᱟᱹᱢ ᱫᱤᱱ ᱫᱟᱹᱭ ᱛᱟᱠᱚ, ᱦᱮᱸ, ᱜᱚᱜᱚ ᱛᱟᱠᱚ ᱡᱟᱦᱟᱸᱭ ᱠᱤ ᱥᱮ ᱦᱤᱞᱤ ᱫᱟᱹᱭ ᱛᱟᱠᱚ ᱢᱮᱱᱟᱜ ᱟᱠᱟᱫ ᱠᱚᱣᱟ, ᱱᱚᱣᱟ ᱨᱮᱱᱟᱜ ᱡᱟᱦᱟᱸ ᱥᱤᱸᱫᱩᱨ ᱨᱮᱱᱟᱜ ᱡᱟᱦᱟᱸ ᱡᱚᱛᱷᱟᱛ ᱥᱮ ᱚᱱᱟ ᱨᱮᱱᱟᱜ ᱡᱟᱦᱟᱸ ᱩᱯᱨᱩᱢ ᱥᱮ ᱥᱤᱸᱫᱩᱨ ᱨᱮᱱᱟᱜ ᱡᱟᱦᱟᱸ ᱛᱤᱱᱟᱹᱜ ᱞᱟᱹᱠᱛᱤᱭᱟᱱᱟ ᱟᱵᱚ ᱥᱚᱢᱟᱡᱽ ᱨᱮ, ᱥᱤᱸᱫᱩᱨ ᱨᱮᱱᱟᱜ ᱛᱤᱱᱟᱹᱜ ᱞᱟᱹᱠᱛᱤ ᱥᱮ ᱮᱱᱮᱢ ᱚᱠᱟ ᱞᱮᱠᱟ ᱢᱮᱱᱟᱜ ᱟᱠᱟᱫᱟ, ᱱᱚᱣᱟ ᱚᱱᱚᱞ ᱛᱟᱞᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱟᱵᱚᱣᱟᱜ ᱥᱟᱶᱛᱟ ᱨᱮ ᱥᱤᱸᱫᱩᱨ ᱨᱮᱱᱟᱜ ᱡᱟᱦᱟᱸ ᱮᱱᱮᱢ, ᱱᱚᱣᱟ ᱠᱟᱛᱷᱟ ᱱᱚᱣᱟ ᱚᱱᱚᱞ ᱛᱟᱞᱟ ᱛᱮᱵᱚᱱ ᱵᱟᱰᱟᱭ ᱮᱫᱟ᱾ ᱟᱨ ᱚᱠᱟ ᱞᱮᱠᱟ ᱱᱚᱣᱟ ᱨᱮᱱᱟᱜ ᱵᱮᱣᱦᱟᱨ, ᱱᱚᱣᱟ ᱦᱚᱸᱵᱚᱱ ᱵᱟᱰᱟᱭ ᱫᱟᱲᱮᱭᱟᱜ ᱠᱟᱱᱟ᱾ ᱦᱮᱸ, ᱥᱤᱸᱫᱩᱨ ᱨᱮᱱᱟᱜ ᱵᱮᱣᱦᱟᱨ ᱚᱠᱟ ᱞᱮᱠᱟ, ᱚᱠᱚᱭᱮ ᱵᱮᱣᱦᱟᱨ ᱫᱟᱲᱮᱭᱟᱜᱼᱟ, ᱟᱨ ᱚᱱᱟ ᱪᱮᱫᱟᱜ ᱮᱴᱟᱜ ᱦᱚᱲ ᱫᱚ ᱵᱟᱝ ᱠᱚ ᱵᱮᱣᱦᱟᱨᱟ ᱥᱮ ᱵᱮᱵᱚᱦᱟᱨ ᱜᱮ ᱵᱟᱝ ᱜᱟᱱᱚᱜ ᱛᱟᱠᱚᱣᱟ, ᱱᱚᱝᱠᱟᱱᱟᱜ ᱠᱟᱛᱷᱟ ᱠᱚ ᱱᱚᱰᱮ ᱟᱵᱚ ᱥᱟᱱᱟᱢ ᱞᱮᱠᱟᱱᱟᱜ ᱠᱩᱠᱞᱤ ᱤᱫᱤ ᱠᱟᱛᱮ ᱡᱟᱦᱟᱸ, ᱥᱟᱱᱟᱢ ᱤᱫᱤ ᱠᱟᱛᱮ ᱥᱤᱸᱫᱩᱨ ᱤᱫᱤ ᱠᱟᱛᱮ ᱡᱟᱦᱟᱸ ᱞᱮᱠᱟᱱᱟᱜ ᱠᱩᱠᱞᱤ ᱨᱮᱱᱟᱜ ᱠᱟᱛᱷᱟ ᱱᱚᱣᱟ ᱚᱱᱚᱞ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱢᱟ ᱮᱱᱠᱷᱟᱱ ᱱᱤᱭᱟᱹ ᱯᱚᱨᱚᱵᱚᱨᱛᱤ ᱠᱷᱮᱛᱨᱮ ᱱᱚᱣᱟ ᱨᱮᱱᱟᱜ ᱡᱟᱦᱟᱸ ᱥᱟᱨ ᱠᱟᱛᱷᱟ ᱥᱮ ᱜᱩᱴ ᱠᱟᱛᱷᱟ ᱥᱮ ᱱᱚᱰᱮ ᱠᱷᱚᱱᱟᱜ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱚᱱᱟ ᱫᱚ ᱛᱟᱭᱚᱢ ᱫᱟᱨᱟᱢ ᱵᱷᱤᱰᱤᱭᱳ ᱨᱮᱵᱚᱱ ᱜᱟᱞᱚᱪ ᱜᱚᱴᱟᱭᱟ᱾ ᱢᱟ ᱮᱱᱠᱷᱟᱱ ᱱᱤᱛ ᱫᱷᱟᱹᱨᱤᱡ ᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾